ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱨᱟᱵᱟᱝ ᱠᱟᱱᱴᱷᱟᱲ ᱠᱩᱱᱴᱩ᱾ ᱤᱛᱤ ᱢᱩᱨᱢᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱱᱮᱫ ᱫᱚᱭ ᱛᱟᱦᱮᱸ ᱠᱟᱱᱟ ᱤᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱪᱷᱤᱢ ᱵᱚᱨᱫᱷᱚᱢᱟᱱ ᱨᱮᱱᱟᱜ ᱫᱩᱨᱜᱟᱯᱩᱨ ᱵᱮᱥᱚᱨᱠᱟᱨᱤ ᱢᱮᱰᱤᱠᱮᱞ ᱠᱚᱞᱮᱡᱽ ᱨᱮᱱ ᱫᱚᱥᱟᱨ ᱥᱮᱨᱢᱟ ᱨᱤᱱᱤᱡ ᱰᱟᱠᱛᱟᱨᱤ ᱯᱟᱹᱴᱷᱩᱣᱟᱹ ᱜᱮᱝ ᱨᱮᱯ ᱜᱷᱚᱴᱚᱱ ᱨᱮ ᱯᱩᱞᱤᱥ ᱛᱮᱦᱮᱧ ᱟᱨᱦᱚᱸ ᱵᱟᱨ ᱡᱚᱱᱟ ᱠᱚ ᱥᱟᱵ ᱟᱠᱟᱫ ᱠᱤᱱᱟ᱾ ᱱᱩᱠᱤᱱ ᱜᱷᱟᱞᱚᱜ ᱥᱟᱵ ᱟᱠᱟᱫ ᱠᱚᱣᱟᱜ ᱞᱮᱠᱷᱟ ᱢᱚᱬᱮ ᱨᱮ ᱛᱤᱸᱜᱩ ᱟᱠᱟᱱᱟ᱾ ᱛᱮᱦᱮᱧ ᱚᱸᱰᱮᱱᱤᱡ ᱥᱮᱠᱷ ᱥᱟᱯᱷᱤᱠᱩᱞ ᱟᱨ ᱥᱟᱫᱫᱟᱢ ᱥᱮ ᱥᱮᱠᱷ ᱱᱟᱥᱤᱨᱩᱫᱫᱤᱱ ᱫᱚ ᱯᱩᱞᱤᱥ ᱠᱚ ᱜᱨᱮᱯᱛᱟᱨ ᱟᱠᱟᱫ ᱠᱤᱱᱟ᱾ ᱱᱟᱜᱟᱨ ᱢᱟᱰᱮᱨ ᱨᱤᱱᱤᱡ ᱨᱤᱦᱤᱴ ᱠᱟᱹᱢᱤᱭᱟᱹ ᱥᱟᱫᱫᱟᱢ ᱫᱚ ᱵᱤᱡᱽᱨᱟ ᱟᱹᱛᱩ ᱨᱤᱱᱤᱡ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱵᱟᱱᱟ ᱦᱚᱲ ᱜᱮ ᱛᱮᱦᱮᱧ ᱫᱩᱨᱜᱟᱯᱩᱨ ᱟᱫᱟᱞᱚᱛ ᱨᱮᱠᱚ ᱥᱟᱢᱟᱝ ᱠᱮᱫ ᱠᱤᱱᱟ᱾ ᱦᱚᱞᱟ ᱜᱮ ᱜᱨᱮᱯᱛᱟᱨ ᱟᱠᱟᱫ ᱠᱚᱣᱟ ᱠᱚ ᱟᱯᱯᱩ ᱵᱟᱣᱲᱤ, ᱯᱷᱤᱨᱫᱟᱥ ᱥᱮᱠᱷ ᱟᱨ ᱥᱮᱠᱷ ᱨᱮᱡᱟᱩᱫᱫᱤᱱ ᱫᱚ 10 ᱢᱟᱦᱟ ᱨᱮᱱᱟᱜ ᱯᱩᱞᱤᱥ ᱦᱮᱯᱟᱡᱚᱛ ᱨᱮᱠᱚ ᱫᱚᱦᱚ ᱟᱠᱟᱫ ᱠᱚᱣᱟ᱾ ᱱᱚᱛᱮ, ᱱᱚᱣᱟ ᱜᱷᱚᱴᱚᱱ ᱫᱤᱥᱟᱹ ᱛᱮᱦᱮᱧ ᱦᱚᱸ ᱫᱩᱨᱜᱟᱯᱩᱨ ᱫᱚ ᱨᱟᱸᱜᱟᱣ ᱨᱮ ᱢᱮᱱᱟᱜ ᱟᱠᱟᱫᱼᱟ᱾ ᱵᱤᱨᱳᱫᱷᱤ ᱫᱚᱞ ᱱᱮᱛᱟ ᱥᱩᱵᱷᱮᱱᱫᱩ ᱚᱫᱷᱤᱠᱟᱨᱤ ᱫᱚ ᱡᱟᱹᱨᱩᱢ ᱢᱟᱦᱟ ᱠᱷᱚᱱ ᱮᱦᱚᱵ ᱟᱠᱟᱱ ᱵᱤᱡᱮᱯᱤᱭᱟᱜ ᱨᱮᱲᱦᱟ ᱠᱟᱹᱢᱤ ᱦᱚᱨᱟ ᱨᱮ ᱛᱮᱦᱮᱧ ᱮ ᱥᱮᱴᱮᱨ ᱟᱠᱟᱱ ᱛᱟᱦᱮᱸᱱ᱾ ᱵᱤᱨᱳᱫᱷᱤ ᱫᱚᱞ ᱱᱮᱛᱟ ᱫᱚ ᱧᱤᱫᱟᱹ ᱛᱤᱨᱞᱟᱹ ᱦᱚᱯᱚᱱ ᱵᱟᱦᱨᱮ ᱵᱟᱝ ᱚᱰᱚᱠᱚᱜ ᱨᱮᱱᱟᱜ ᱢᱩᱠᱷᱭᱚᱢᱚᱱᱛᱨᱤᱭᱟᱜ ᱯᱚᱨᱟᱢᱚᱨᱥ ᱪᱮᱛᱟᱱ ᱟᱹᱰᱤ ᱟᱸᱴ ᱮ ᱨᱚᱲ ᱟᱠᱟᱫᱟ᱾ ᱵᱤᱫᱮᱥ ᱢᱚᱱᱛᱨᱤ ᱰᱟᱠᱛᱟᱨ ᱮᱥ ᱡᱚᱭᱥᱚᱝᱠᱚᱨ ᱛᱮᱦᱮᱧ ᱮ ᱢᱮᱱ ᱟᱠᱟᱫᱟ, ᱪᱟᱞᱟᱣᱮᱱ ᱛᱤᱱᱤᱱ ᱜᱟᱱ ᱪᱟᱸᱫᱚ ᱨᱮ ᱵᱷᱟᱨᱚᱛ ᱠᱟᱱᱟᱰᱟᱣᱟᱜ ᱥᱟᱹᱜᱟᱹᱭ ᱱᱟᱭ ᱱᱟᱯᱟᱭ ᱛᱮ ᱞᱟᱦᱟ ᱤᱫᱤᱜ ᱠᱟᱱᱟ ᱟᱨ ᱵᱟᱱᱟᱨ ᱫᱤᱥᱚᱢ ᱨᱮᱭᱟᱜ ᱮᱯᱮᱢ ᱪᱟᱯᱟᱞ ᱟᱨᱦᱚᱸ ᱡᱳᱨᱫᱟᱨ ᱫᱤᱥᱟᱹ ᱠᱤᱱ ᱠᱟᱹᱢᱤ ᱠᱟᱱᱟ᱾ ᱱᱟᱣᱟ ᱫᱤᱞᱞᱤ ᱨᱮ ᱠᱟᱱᱟᱰᱟ ᱨᱤᱱᱤᱡ ᱵᱤᱫᱮᱥ ᱢᱚᱱᱛᱨᱤ ᱢᱟᱱᱚᱛᱤᱭᱟᱹ ᱚᱱᱤᱛᱟ ᱟᱱᱚᱱᱫᱚ ᱥᱟᱶ ᱧᱟᱯᱟᱢ ᱨᱚᱯᱚᱲ ᱞᱟᱦᱟ ᱢᱟᱱᱚᱛᱟᱱ ᱡᱚᱭᱥᱚᱝᱠᱚᱨ ᱫᱚᱭ ᱢᱮᱱ ᱠᱮᱫᱟ, ᱵᱷᱟᱨᱚᱛ ᱫᱚ ᱠᱟᱱᱟᱰᱟᱣᱟᱜ ᱥᱟᱹᱜᱟᱹᱭ ᱡᱳᱨᱫᱟᱨ ᱞᱟᱹᱜᱤᱫ ᱱᱤᱠᱷᱟᱞᱟᱥ ᱢᱚᱱᱮᱛᱮ ᱜᱟᱞᱢᱟᱨᱟᱣᱟ᱾ ᱛᱮᱦᱮᱧ ᱫᱩᱯᱩᱲᱩᱵ ᱨᱮ ᱵᱟᱹᱱᱤᱡᱽ, ᱵᱤᱱᱤᱭᱳᱜᱽ, ᱞᱮᱢᱮᱧ ᱫᱟᱲᱮᱭᱟᱱᱟᱜ ᱜᱚᱯᱚᱲᱚ, ᱠᱨᱤᱛᱨᱤᱢ ᱵᱩᱫᱽᱫᱷᱤᱢᱚᱛᱟ ᱮᱢᱟᱱ ᱤᱫᱤ ᱠᱟᱛᱮ ᱜᱟᱞᱢᱟᱨᱟᱣ ᱦᱩᱭ ᱮᱱᱟ ᱢᱮᱱᱛᱮ ᱰᱟᱠᱛᱟᱨ ᱡᱚᱭᱥᱚᱝᱠᱚᱨ ᱫᱚᱭ ᱢᱮᱱ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱢᱮᱱ ᱟᱠᱟᱫᱟᱭ, ᱫᱤᱱ ᱠᱟᱞᱚᱢᱟᱜ ᱯᱮᱭᱟ ᱱᱟᱜᱟᱢᱟᱱᱟᱜ ᱯᱷᱳᱡᱽᱫᱟᱨᱤ ᱟᱹᱭᱤᱱ ᱵᱤᱪᱟᱹᱨ ᱵᱮᱵᱚᱥᱛᱷᱟ ᱫᱚ ᱩᱥᱟᱹᱨᱟ ᱟᱱᱟᱜ ᱥᱚᱦᱚᱡ ᱞᱮᱠᱟᱛᱮ ᱟᱸᱜᱚᱪ ᱟᱠᱟᱱᱟ᱾ ᱩᱱᱤ ᱫᱚ ᱱᱚᱣᱟ ᱟᱹᱱᱟᱹᱨᱤ ᱠᱚᱫᱚ ᱱᱟᱭ ᱵᱤᱪᱟᱹᱨ ᱦᱚᱨᱟ ᱨᱮ ᱵᱤᱥᱮᱥ ᱞᱟᱹᱠᱛᱤᱭᱟᱱ ᱯᱟᱹᱣᱲᱤ ᱠᱟᱱᱟ ᱢᱮᱱᱛᱮ ᱥᱟᱵ ᱨᱟᱠᱟᱵ ᱟᱠᱟᱫᱟ᱾ ᱱᱟᱣᱟ ᱯᱷᱳᱡᱽᱫᱟᱨᱤ ᱟᱹᱱᱟᱹᱨᱤ ᱨᱮᱱᱟᱜ ᱥᱮᱨᱢᱟ ᱯᱩᱨᱟᱹᱣ ᱨᱮ ᱡᱚᱭᱯᱩᱨ ᱨᱮᱱᱟᱜ ᱯᱚᱱᱚᱛ ᱛᱷᱚᱠ ᱨᱮᱱᱟᱜ ᱢᱤᱫ ᱩᱱᱩᱫᱩᱜ ᱨᱮ ᱞᱮᱠᱪᱟᱨ ᱮ ᱮᱢᱮᱫ ᱡᱚᱠᱷᱮᱡ ᱩᱱᱤ ᱫᱚᱭ ᱢᱮᱱ ᱠᱮᱫᱟ, ᱯᱷᱟᱭᱞᱟᱴ ᱜᱟᱞᱢᱟᱨᱟᱣ ᱟᱨ ᱟᱭᱢᱟ ᱢᱟᱱᱣᱟ ᱠᱚᱣᱟᱜ ᱢᱚᱛᱟᱢᱚᱛ ᱦᱟᱛᱟᱣ ᱛᱟᱭᱚᱢ ᱜᱮ ᱱᱚᱣᱟ ᱟᱹᱱᱟᱹᱨᱤ ᱫᱚ ᱡᱟᱹᱨᱤ ᱟᱠᱟᱱᱟ᱾ ᱛᱤᱨᱞᱟᱹ ᱟᱨ ᱥᱤᱥᱩ ᱠᱚᱣᱟᱜ ᱵᱤᱨᱩᱫᱽ ᱨᱮ ᱯᱷᱳᱡᱽᱫᱟᱨᱤ ᱠᱟᱹᱭ ᱥᱮ ᱚᱯᱨᱟᱫᱷ ᱨᱮ ᱵᱤᱥᱮᱥ ᱵᱮᱵᱚᱥᱛᱷᱟ ᱦᱟᱛᱟᱣ ᱟᱠᱟᱱᱟ ᱢᱮᱱᱛᱮ ᱢᱚᱱᱛᱨᱤ ᱫᱚᱭ ᱢᱮᱱ ᱟᱠᱟᱫᱟ᱾ ᱚᱱᱟ ᱵᱮᱜᱚᱨ ᱢᱟᱱᱚᱛᱟᱱ ᱥᱟᱦᱟ ᱫᱚ ᱫᱤᱥᱚᱢ ᱨᱮᱱ ᱱᱟᱜᱟᱨᱤᱭᱟᱹ ᱠᱚ ᱟᱯᱬᱮ ᱫᱤᱥᱚᱢ ᱨᱮᱱᱟᱜ ᱡᱤᱱᱤᱥ ᱵᱮᱵᱚᱦᱟᱨ ᱞᱟᱹᱜᱤᱫ ᱮ ᱱᱮᱦᱚᱨ ᱟᱠᱟᱫ ᱠᱚᱣᱟ᱾ ᱟᱠᱷᱲᱟ ᱨᱮ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱵᱷᱚᱡᱚᱱᱞᱟᱞ ᱥᱚᱨᱢᱟ, ᱯᱚᱱᱚᱛ ᱨᱤᱱᱤᱡ ᱦᱟᱭᱠᱳᱨᱴ ᱨᱮ ᱟᱺᱜᱤᱵᱷᱟᱨ ᱮ ᱧᱟᱢ ᱟᱠᱟᱫ ᱢᱩᱬᱩᱫ ᱵᱤᱪᱟᱹᱨᱤᱭᱟᱹ ᱥᱚᱧᱡᱤᱵ ᱯᱨᱚᱠᱟᱥ ᱥᱚᱨᱢᱟ ᱥᱮᱞᱮᱫ ᱨᱮ ᱛᱟᱦᱮᱸ ᱠᱟᱱᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱚᱥᱟᱨ ᱫᱷᱟᱯ ᱞᱟᱹᱜᱤᱫ ᱰᱷᱟᱹᱨᱣᱟᱹᱜ ᱡᱟᱹᱨᱤ ᱟᱠᱟᱱᱟ᱾ ᱚᱱᱟ ᱥᱟᱶ ᱛᱮᱜᱮ ᱮᱦᱚᱵᱚᱜᱼᱟ 20 ᱜᱚᱴᱟᱝ ᱡᱮᱞᱟ ᱨᱮᱱᱟᱜ 122 ᱴᱷᱟᱶ ᱨᱮ ᱵᱟᱹᱪᱷᱱᱤ ᱥᱟᱠᱟᱢ ᱮᱢ ᱨᱮᱱᱟᱜ ᱠᱟᱹᱢᱤ᱾ 20 ᱚᱠᱴᱳᱵᱚᱨ ᱦᱟᱹᱵᱤᱡ ᱵᱟᱹᱪᱷᱱᱤ ᱥᱟᱠᱟᱢ ᱮᱢ ᱜᱟᱱᱚᱜᱼᱟ᱾ 21 ᱚᱠᱴᱳᱵᱚᱨ ᱚᱱᱟ ᱠᱚᱫᱚ ᱵᱤᱰᱟᱹᱣ ᱠᱟᱛᱮ ᱠᱚ ᱧᱮᱞᱟ᱾ ᱨᱟᱹᱥᱤᱭᱟᱹ ᱠᱚᱣᱟᱜ ᱦᱟᱛᱟᱣ ᱨᱩᱣᱟᱹᱲ ᱨᱮᱱᱟᱜ ᱢᱩᱪᱟᱹᱫ ᱢᱟᱦᱟ ᱫᱚ 23 ᱚᱠᱴᱳᱵᱚᱨ᱾ ᱱᱚᱣᱟ ᱦᱟᱹᱴᱤᱧ ᱨᱮ ᱵᱷᱳᱴ ᱟᱛᱟᱝ ᱦᱩᱭᱩᱜᱚᱜᱼᱟ 11 ᱱᱚᱵᱷᱮᱢᱵᱚᱨ᱾ ᱚᱠᱛᱚ 11 ᱴᱟᱲᱟᱝ ᱠᱷᱚᱱ ᱛᱟᱨᱟᱥᱤᱧ 3 ᱴᱟᱲᱟᱝ ᱦᱟᱹᱵᱤᱡ ᱨᱟᱹᱥᱤᱭᱟᱹ ᱦᱩᱫᱟᱹ ᱫᱚ ᱫᱟᱹᱠᱷᱤᱞ ᱜᱟᱱᱚᱜᱼᱟ᱾ 243 ᱜᱚᱴᱟᱝ ᱴᱷᱟᱶ ᱨᱮᱱᱟᱜ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮ ᱵᱷᱳᱴ ᱞᱮᱠᱷᱟ ᱫᱚ 14 ᱱᱚᱵᱷᱮᱢᱵᱚᱨ᱾ ᱵᱟᱪᱷᱚᱱ ᱠᱚᱢᱤᱥᱚᱱ ᱫᱚ ᱮᱭᱟᱭ ᱜᱚᱴᱟᱝ ᱯᱚᱱᱚᱛ ᱨᱮ ᱤᱨᱟᱹᱞ ᱜᱚᱴᱟᱝ ᱵᱤᱫᱷᱟᱱ ᱥᱚᱵᱷᱟ ᱨᱮ ᱫᱚᱦᱲᱟ ᱛᱮᱱᱟᱜ ᱵᱟᱪᱷᱱᱟᱣ ᱞᱟᱹᱜᱤᱫ ᱛᱮᱦᱮᱧ ᱰᱷᱟᱹᱨᱣᱟᱹᱜ ᱮ ᱡᱟᱹᱨᱤ ᱠᱮᱫᱟ᱾ ᱱᱚᱣᱟ ᱴᱷᱟᱶ ᱠᱚᱫᱚ ᱡᱚᱢᱢᱩ ᱠᱟᱥᱢᱤᱨ ᱨᱮᱱᱟᱜ ᱵᱟᱱᱫᱜᱟᱢ ᱟᱨ ᱱᱟᱜᱽᱨᱟᱠᱳᱴᱟ, ᱨᱟᱡᱚᱥᱛᱷᱟᱱ ᱨᱮᱱᱟᱜ ᱟᱱᱛᱟ, ᱡᱷᱟᱲᱠᱷᱚᱸᱰ ᱨᱮᱱᱟᱜ ᱜᱷᱟᱴᱥᱤᱞᱟᱹ, ᱛᱮᱞᱮᱝᱜᱟ ᱨᱮᱱᱟᱜ ᱡᱩᱵᱽᱞᱤ ᱦᱤᱞᱥ, ᱯᱟᱧᱡᱟᱵᱽ ᱨᱮᱱᱟᱜ ᱛᱟᱨᱟᱱ ᱛᱟᱨᱟᱱ, ᱢᱤᱡᱳᱨᱟᱢ ᱨᱮᱱᱟᱜ ᱰᱟᱢᱯᱟ ᱟᱨ ᱳᱰᱤᱥᱟ ᱨᱮᱱᱟᱜ ᱱᱚᱣᱟᱯᱟᱲᱟ᱾ ᱡᱚᱢᱢᱩ ᱠᱟᱥᱢᱤᱨ ᱟᱨ ᱳᱰᱤᱥᱟ ᱨᱮ ᱵᱟᱹᱪᱷᱱᱤ ᱥᱟᱠᱟᱢ ᱮᱢ ᱨᱮᱱᱟᱜ ᱢᱩᱪᱟᱹᱫ ᱢᱟᱦᱟ ᱫᱚ 20 ᱚᱠᱴᱳᱵᱚᱨ᱾ ᱡᱷᱟᱲᱠᱷᱚᱸᱰ, ᱢᱤᱡᱳᱨᱟᱢ, ᱯᱟᱧᱡᱟᱵᱽ, ᱛᱮᱞᱮᱝᱜᱟᱱᱟ ᱟᱨ ᱨᱟᱡᱚᱥᱛᱷᱟᱱ ᱨᱮ ᱨᱟᱹᱥᱤᱭᱟᱹ ᱦᱩᱫᱟᱹ ᱫᱟᱹᱠᱷᱤᱞ ᱜᱟᱱᱚᱜᱼᱟ 21 ᱚᱠᱴᱳᱵᱚᱨ ᱦᱟᱹᱵᱤᱡ᱾ ᱫᱚᱦᱲᱟ ᱛᱮᱱᱟᱜ ᱵᱷᱳᱴ ᱟᱛᱟᱝ ᱫᱚ ᱦᱩᱭᱩᱜᱚᱜᱼᱟ 11 ᱱᱚᱵᱷᱮᱢᱵᱚᱨ᱾ ᱵᱷᱳᱴ ᱞᱮᱠᱷᱟ 24 ᱱᱚᱵᱷᱮᱢᱵᱚᱨ᱾ ᱯᱩᱨᱩᱫᱷᱩᱞ ᱵᱤᱡᱮᱯᱤ ᱱᱮᱛᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱭ ᱠᱟᱱ ᱥᱟᱹᱜᱩᱱ ᱢᱟᱦᱟ ᱵᱤᱦᱟᱨ ᱨᱮᱱᱟᱜ ᱵᱩᱛᱷ ᱛᱷᱚᱠ ᱨᱮᱱ ᱠᱟᱹᱢᱤᱭᱟᱹ ᱠᱚ ᱥᱟᱶ ᱮ ᱜᱟᱞᱢᱟᱨᱟᱣᱟ᱾ ᱥᱳᱥᱟᱞ ᱢᱤᱰᱤᱭᱟ ᱛᱟᱞᱟᱛᱮ ᱢᱤᱫ ᱯᱳᱥᱴ ᱨᱮ ᱢᱟᱱᱚᱛᱟᱱ ᱢᱳᱫᱤ ᱫᱚ ᱢᱮᱨᱟ ᱵᱩᱛᱷ ᱥᱚᱵᱥᱮ ᱢᱚᱡᱽᱵᱩᱛ ᱠᱟᱹᱢᱤ ᱦᱚᱨᱟ ᱨᱮ ᱥᱮᱞᱮᱫ ᱞᱟᱹᱜᱤᱫ ᱮ ᱱᱤᱡᱚᱨᱟᱜ ᱢᱚᱛᱟᱢᱚᱛ ᱪᱟᱯᱟᱞ ᱞᱟᱹᱜᱤᱫ ᱫᱚᱞ ᱨᱮᱱ ᱠᱟᱹᱢᱤᱭᱟᱹ ᱠᱚᱭ ᱱᱮᱦᱚᱨ ᱟᱠᱟᱣᱟᱫ ᱠᱚᱣᱟ᱾ ᱡᱟᱹᱯᱩᱫ ᱠᱷᱮᱯ ᱢᱩᱪᱟᱹᱫ ᱨᱮ ᱠᱳᱞᱠᱟᱛᱟ ᱟᱨ ᱥᱩᱯᱩᱨ ᱴᱚᱴᱷᱟ ᱠᱚᱨᱮ ᱰᱮᱝᱜᱩ ᱨᱮᱱᱟᱜ ᱚᱨᱥᱚᱝ ᱯᱟᱲᱟᱣ ᱟᱠᱟᱱᱟ᱾ ᱥᱟᱥᱛᱷᱚ ᱵᱷᱚᱵᱚᱱ ᱰᱚᱜᱚᱨ ᱨᱮ ᱵᱟᱲᱟᱭ ᱧᱟᱢ ᱟᱠᱟᱱᱟ, ᱩᱱᱩᱪᱟᱹᱲ ᱨᱮ ᱢᱩᱨᱥᱤᱫᱟᱵᱟᱫᱽ ᱞᱟᱦᱟ ᱟᱠᱟᱱ ᱨᱮᱦᱚᱸᱭ, ᱠᱳᱞᱠᱟᱛᱟ, ᱱᱟᱜᱽᱨᱟᱦᱟ ᱟᱨ ᱯᱩᱲᱥᱤ ᱴᱚᱴᱷᱟ ᱠᱚᱨᱮ ᱰᱮᱝᱜᱩ ᱟᱡᱟᱨ ᱨᱮᱱᱟᱜ ᱚᱨᱥᱚᱝ ᱠᱮᱨᱢᱮᱧ ᱛᱮ ᱵᱟᱲᱦᱟᱜ ᱠᱟᱱᱟ᱾ ᱦᱚᱲᱢᱚ ᱥᱟᱶᱟᱨ ᱫᱚᱯᱛᱚᱨ ᱮᱢ ᱟᱠᱟᱫ ᱞᱮᱠᱷᱟ ᱞᱮᱠᱟᱛᱮ, ᱡᱚᱛᱚ ᱠᱷᱚᱱ ᱰᱷᱮᱨ ᱚᱨᱥᱚᱝ ᱨᱮᱠᱚ ᱯᱟᱲᱟᱣ ᱟᱠᱟᱱ ᱡᱮᱞᱟ ᱠᱚ ᱢᱩᱫᱽᱨᱮ ᱢᱮᱱᱟᱜᱼᱟ ᱠᱳᱞᱠᱟᱛᱟ ᱟᱨ ᱯᱩᱲᱥᱤ ᱩᱛᱛᱚᱨ 24 ᱯᱚᱨᱜᱚᱱᱟ ᱥᱟᱶ ᱦᱩᱜᱽᱞᱤ᱾ 3 ᱚᱠᱴᱳᱵᱚᱨ ᱦᱟᱹᱵᱤᱡ ᱛᱮ ᱢᱩᱨᱥᱤᱫᱟᱵᱟᱫᱽ ᱨᱮ ᱡᱚᱛᱚ ᱠᱷᱚᱱ ᱰᱷᱮᱨ 1728 ᱡᱚᱱᱟ ᱰᱮᱝᱜᱩ ᱟᱡᱟᱨ ᱨᱮᱠᱚ ᱯᱟᱲᱟᱣ ᱟᱠᱟᱱᱟ, ᱚᱱᱟ ᱨᱮᱱᱟᱜ ᱵᱮᱣᱨᱟ ᱧᱟᱢ ᱟᱠᱟᱱᱟ᱾ ᱤᱱᱟᱹ ᱛᱟᱭᱚᱢ ᱩᱛᱛᱚᱨ 24 ᱯᱚᱨᱜᱚᱱᱟ, ᱦᱩᱜᱽᱞᱤ, ᱠᱳᱞᱠᱟᱛᱟ ᱟᱨ ᱢᱟᱞᱫᱟ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱟᱸᱡᱚᱢ ᱠᱮᱫ ᱟᱵᱚᱱ ᱟᱯᱮ ᱞᱟᱜᱽᱲᱮ ᱥᱮᱨᱮᱧ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱠᱨᱤᱛᱤ ᱫᱷᱟᱱ ᱫᱟᱥᱮᱨ ᱚᱡᱮ ᱟᱨ ᱴᱮᱠᱟᱣ ᱫᱟᱨᱟᱢ ᱵᱟᱵᱚᱫ ᱛᱮ ᱛᱷᱩᱛᱤ, ᱛᱷᱩᱛᱤᱭᱮᱫᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱱᱚᱣᱟ ᱫᱷᱟᱹᱨᱛᱤ ᱨᱮ ᱟᱵᱚ ᱢᱟᱹᱱᱢᱤ ᱟᱨ ᱥᱟᱶᱛᱮ ᱱᱟᱱᱟ ᱦᱩᱱᱟᱹᱨ ᱡᱤᱵᱽ ᱡᱤᱭᱟᱹᱞᱤ ᱠᱚ ᱵᱟᱥᱚᱜ ᱠᱟᱱᱟ᱾ ᱡᱚᱢ ᱧᱩ ᱟᱨᱡᱟᱣ, ᱚᱲᱟᱜ ᱫᱩᱣᱟᱹᱨ ᱛᱮᱭᱟᱨ, ᱠᱤᱪᱨᱤᱡ ᱠᱷᱟᱹᱰᱣᱟᱹᱜ, ᱡᱚᱛᱚ ᱞᱟᱹᱜᱤᱫ ᱜᱮ ᱫᱷᱟᱹᱨᱛᱤ ᱟᱭᱳ ᱪᱮᱛᱟᱱ ᱱᱤᱨᱵᱷᱚᱨ ᱢᱮᱱᱟᱜ ᱵᱚᱱᱟ᱾ ᱢᱮᱱᱠᱷᱟᱱ ᱫᱷᱟᱹᱨᱛᱤ ᱨᱮ ᱯᱨᱟᱠᱨᱤᱛᱤᱠ ᱠᱟᱨᱚᱱ ᱛᱮ ᱟᱪᱠᱟ ᱜᱮ ᱠᱤᱪᱷᱩ ᱜᱷᱚᱴᱚᱱᱟ ᱜᱷᱚᱴᱟᱜᱼᱟ, ᱡᱟᱦᱟᱸ ᱠᱷᱟᱹᱛᱤᱨ ᱢᱟᱹᱱᱢᱤ, ᱡᱤᱵᱽ ᱡᱤᱭᱟᱹᱞᱤ ᱠᱚ ᱦᱟᱞᱮ ᱰᱟᱞᱮᱜᱼᱟ, ᱚᱲᱟᱜ ᱫᱩᱣᱟᱹᱨ ᱫᱷᱟᱢ ᱫᱷᱟᱥᱤᱜᱼᱟ, ᱫᱷᱟᱹᱨᱛᱤ ᱨᱮᱱᱟᱜ ᱠᱷᱚᱛᱤ ᱦᱩᱭᱩᱜᱼᱟ, ᱡᱟᱦᱟᱸ ᱜᱷᱚᱴᱚᱱᱟ ᱫᱚ ᱱᱮᱪᱟᱨᱟᱞ ᱰᱤᱡᱟᱥᱴᱟᱨ ᱥᱮ ᱯᱨᱟᱠᱨᱤᱛᱤᱠ ᱫᱩᱨᱡᱳᱜᱽ ᱠᱚ ᱢᱮᱛᱟᱜ ᱠᱟᱱᱟ᱾ ᱱᱤᱛ ᱦᱟᱹᱵᱤᱡ ᱛᱮ ᱡᱟᱦᱟᱸ ᱯᱨᱟᱠᱨᱤᱛᱤᱠ ᱫᱩᱨᱡᱳᱜᱽ ᱠᱚ ᱡᱟᱹᱥᱛᱤ ᱠᱟᱭᱛᱮ ᱧᱮᱞᱚᱜ ᱠᱟᱱᱟ, ᱚᱱᱟ ᱠᱚᱫᱚ ᱰᱩᱵᱟᱹ, ᱠᱷᱚᱨᱟ ᱥᱮ ᱟᱠᱟᱞ, ᱚᱛ ᱞᱟᱲᱟᱣ ᱥᱮ ᱫᱷᱟᱹᱨᱛᱤ ᱞᱟᱲᱟᱣ, ᱥᱩᱱᱟᱢᱤ, ᱵᱷᱟᱨᱰᱳ ᱥᱮ ᱥᱟᱭᱠᱞᱳᱱ, ᱚᱛ ᱫᱷᱟᱥᱟᱣ ᱟᱨ ᱵᱤᱨ ᱥᱮᱸᱜᱮᱞ᱾ ᱰᱩᱵᱟᱹ᱾ ᱟᱹᱰᱤ ᱡᱷᱚᱢᱚᱨ ᱫᱟᱜ ᱡᱟᱹᱲᱤ ᱞᱮ ᱦᱩᱭ ᱞᱮᱱᱠᱷᱟᱱ ᱜᱟᱰᱟ ᱥᱚᱰᱚᱜ ᱠᱚ ᱩᱱᱟᱹᱜ ᱫᱟᱜ ᱵᱟᱭ ᱵᱚᱦᱮᱞ ᱫᱟᱲᱮᱭᱟᱜᱼᱟ᱾ ᱚᱱᱟᱛᱮ ᱵᱟᱹᱲᱛᱤ ᱫᱟᱜ ᱜᱟᱰᱟ ᱠᱷᱚᱱ ᱵᱟᱦᱨᱮ ᱥᱮᱱ ᱪᱟᱯᱤ ᱩᱰᱩᱠᱚᱜᱼᱟ, ᱡᱟᱦᱟᱸ ᱫᱚ ᱰᱩᱵᱟᱹ ᱫᱟᱜ ᱠᱚ ᱢᱮᱛᱟᱜ ᱠᱟᱱᱟ᱾ ᱰᱩᱵᱟᱹᱛᱮ ᱚᱲᱟᱜ ᱫᱩᱣᱟᱹᱨ, ᱰᱟᱦᱟᱨ ᱥᱚᱲᱚᱠ, ᱵᱟᱹᱫᱽ ᱵᱟᱹᱭᱦᱟᱹᱲ ᱥᱟᱱᱟᱢ ᱩᱱᱩᱢᱚᱜᱼᱟ᱾ ᱡᱤᱵᱽ ᱡᱤᱭᱟᱹᱞᱤ ᱠᱚ ᱟᱹᱛᱩᱜᱼᱟ, ᱢᱟᱹᱱᱢᱤ ᱠᱚᱦᱚᱸ ᱠᱚ ᱦᱟᱞᱮ ᱰᱟᱞᱮᱜᱼᱟ᱾ ᱰᱩᱵᱟᱹ ᱨᱮᱱᱟᱜ ᱢᱩᱞ ᱚᱡᱮ ᱫᱚ ᱠᱟᱱᱟ ᱡᱟᱹᱥᱛᱤ ᱫᱟᱜ ᱡᱟᱹᱲᱤ, ᱥᱩᱱᱟᱢᱤ, ᱵᱩᱨᱩ ᱵᱚᱨᱚᱯ ᱥᱮ ᱜᱞᱮᱥᱤᱭᱟᱨ ᱞᱮ, ᱰᱮᱢ ᱵᱚᱜᱚᱡ, ᱟᱹᱛᱷᱟᱹᱣᱲᱤ ᱫᱟᱨᱮ ᱢᱟᱜ, ᱜᱟᱰᱟ ᱨᱮ ᱰᱮᱢ ᱵᱮᱱᱟᱣ ᱮᱢᱟᱱ ᱠᱚ᱾ ᱜᱤᱛᱤᱞ ᱦᱟᱥᱟ ᱜᱟᱰᱟ ᱨᱮ ᱟᱨ ᱰᱮᱢ ᱠᱚᱨᱮ ᱛᱟᱹᱯᱩᱜᱚᱜ ᱠᱟᱱᱟ, ᱡᱟᱦᱟᱸ ᱠᱷᱟᱹᱛᱤᱨ ᱜᱟᱰᱟ, ᱰᱮᱢ ᱠᱚᱨᱮᱱᱟᱜ ᱫᱟᱜ ᱫᱷᱟᱨᱚᱱ ᱠᱷᱚᱢᱚᱛᱟ ᱦᱚᱸ ᱠᱚᱢᱚᱜ ᱠᱟᱱᱟ᱾ ᱚᱱᱟ ᱠᱷᱟᱹᱛᱤᱨ ᱫᱟᱜ ᱜᱟᱰᱟ ᱟᱨ ᱰᱮᱢ ᱠᱷᱚᱱ ᱵᱟᱦᱨᱮ ᱥᱮᱱ ᱪᱟᱯᱮ ᱩᱰᱩᱠᱚᱜᱼᱟ᱾ ᱠᱤᱪᱷᱩ ᱵᱮᱵᱚᱥᱛᱟ ᱦᱟᱛᱟᱣ ᱞᱮᱠᱷᱟᱱ ᱰᱩᱵᱟᱹ ᱨᱮᱱᱟᱜ ᱠᱷᱚᱭ ᱠᱷᱚᱛᱤ ᱠᱤᱪᱷᱩᱴᱟ ᱠᱚᱢ ᱜᱟᱱᱚᱜᱼᱟ᱾ ᱡᱮᱞᱮᱠᱟ, ᱟᱫᱷᱩᱱᱤᱠ ᱴᱮᱠᱱᱳᱞᱚᱡᱤ, GIS ᱥᱮ ᱡᱤᱭᱳᱜᱨᱟᱯᱷᱤᱠᱮᱞ ᱤᱱᱯᱷᱚᱨᱢᱮᱥᱚᱱ ᱥᱤᱥᱴᱮᱢ ᱟᱨ ᱨᱤᱢᱳᱴ ᱥᱮᱱᱥᱤᱝ ᱛᱟᱞᱟᱛᱮ ᱡᱟᱦᱟᱸ ᱮᱞᱟᱠᱟ ᱰᱩᱵᱟᱹ ᱫᱟᱜ ᱛᱮ ᱩᱱᱩᱢ ᱫᱟᱲᱮᱭᱟᱜᱼᱟ, ᱚᱱᱟ ᱨᱮᱱᱟᱜ ᱢᱮᱯ ᱛᱮᱭᱟᱨ᱾ ᱦᱚᱭ ᱦᱤᱸᱥᱤᱫ ᱰᱚᱜᱚᱨ ᱠᱷᱚᱱ ᱞᱟᱦᱟ ᱨᱮᱜᱮ ᱵᱟᱰᱟᱭᱚᱜ ᱠᱟᱱᱟ ᱚᱠᱟ ᱚᱠᱟ ᱴᱚᱴᱷᱟ ᱨᱮ ᱛᱤᱥᱚᱜ ᱛᱤᱱᱟᱹᱜ ᱜᱟᱱ ᱫᱟᱜ ᱦᱩᱭᱩᱜᱼᱟ᱾ ᱡᱩᱫᱤ ᱡᱟᱹᱥᱛᱤ ᱡᱷᱚᱢᱚᱨ ᱡᱟᱹᱲᱤ ᱨᱮᱱᱟᱜ ᱟᱵᱷᱟᱥ ᱧᱟᱢᱚᱜᱼᱟ, ᱛᱚᱵᱮ ᱠᱷᱟᱱ ᱚᱱᱟ ᱴᱚᱴᱷᱟ ᱨᱮᱱ ᱢᱟᱹᱱᱢᱤ, ᱢᱤᱦᱩ ᱢᱮᱨᱚᱢ ᱟᱨ ᱞᱟᱹᱠᱛᱤᱭᱟᱱ ᱡᱤᱱᱤᱥ ᱞᱟᱦᱟᱨᱮ ᱚᱪᱚᱜ ᱞᱟᱹᱠᱛᱤ ᱠᱟᱱᱟ᱾ ᱜᱟᱰᱟ ᱟᱲᱮ ᱠᱚᱨᱮ ᱡᱟᱹᱥᱛᱤ ᱵᱤᱞᱰᱤᱝ ᱥᱮ ᱚᱲᱟᱜ ᱫᱩᱣᱟᱹᱨ ᱠᱚ ᱵᱟᱝ ᱵᱮᱱᱟᱜ ᱢᱟ᱾ ᱡᱟᱹᱥᱛᱤ ᱠᱟᱭᱛᱮ ᱦᱚᱲ ᱫᱟᱨᱮ ᱨᱚᱦᱚᱭ ᱨᱮ ᱩᱫᱽᱜᱟᱹᱣ ᱮᱢ᱾ ᱜᱟᱰᱟ ᱠᱷᱟᱝᱠᱟ ᱡᱟᱛᱮ ᱵᱟᱝ ᱨᱟᱹᱯᱩᱫᱚᱜᱼᱟ, ᱚᱱᱟ ᱞᱟᱹᱜᱤᱫ ᱜᱟᱰᱟ ᱠᱷᱟᱝᱠᱟ ᱛᱚᱞ ᱥᱮ ᱮᱢᱵᱟᱝᱠᱢᱮᱱᱴ ᱵᱮᱱᱟᱣ᱾ ᱡᱟᱦᱟᱸ ᱮᱞᱟᱠᱟ ᱨᱮ ᱡᱟᱹᱥᱛᱤ ᱰᱩᱵᱟᱹᱜ ᱥᱚᱢᱵᱷᱟᱵᱚᱱᱟ ᱢᱮᱱᱟᱜᱼᱟ, ᱚᱱᱟ ᱠᱚᱨᱮ ᱱᱟᱹᱣᱠᱟᱹ, ᱜᱤᱛᱤᱞ ᱵᱮᱜᱽ, ᱞᱟᱭᱤᱯᱷ ᱡᱮᱠᱮᱴ, ᱥᱟᱯᱷᱟ ᱡᱚᱢ ᱧᱩ, ᱮᱢᱟᱨᱡᱮᱱᱥᱤ ᱨᱟᱱ ᱢᱩᱨᱜᱟᱹᱱ ᱢᱚᱡᱩᱫ ᱫᱚᱦᱚ ᱞᱟᱹᱠᱛᱤ ᱠᱟᱱᱟ᱾ ᱠᱷᱚᱨᱟ ᱥᱮ ᱟᱠᱟᱞ᱾ ᱠᱤᱪᱷᱩ ᱥᱮᱨᱢᱟ ᱠᱤᱪᱷᱩ ᱴᱚᱴᱷᱟ ᱨᱮ ᱡᱟᱦᱟᱸ ᱛᱤᱱᱟᱹᱜ ᱥᱟᱵᱷᱟᱵᱤᱠ ᱫᱟᱜ ᱡᱟᱹᱲᱤ ᱦᱩᱭᱩᱜ ᱠᱟᱛᱷᱟ, ᱚᱱᱟ ᱠᱷᱚᱱ ᱠᱚᱢ ᱫᱟᱜ ᱡᱟᱹᱲᱤ ᱦᱩᱭ ᱞᱮᱱᱠᱷᱟᱱ ᱚᱱᱟ ᱥᱮᱨᱢᱟ ᱥᱮ ᱚᱱᱟ ᱴᱚᱴᱷᱟ ᱨᱮ ᱟᱠᱟᱞ ᱢᱮᱱᱛᱮ ᱠᱚ ᱞᱟᱹᱭᱟ᱾ ᱦᱚᱭ ᱦᱤᱸᱥᱤᱫ ᱥᱮ ᱟᱵᱚᱦᱟᱣᱟ ᱨᱮᱱᱟᱜ ᱮᱴᱠᱮᱴᱚᱬᱮ ᱠᱷᱟᱹᱛᱤᱨ ᱜᱮ ᱠᱷᱚᱨᱟ ᱥᱮ ᱟᱠᱟᱞ ᱞᱮᱠᱟᱱ ᱟᱱᱟᱴ ᱫᱚ ᱧᱮᱞᱚᱜᱼᱟ᱾ ᱠᱷᱚᱨᱟ ᱥᱮ ᱟᱠᱟᱞ ᱞᱮᱠᱷᱟᱱ ᱪᱟᱥ ᱟᱵᱟᱫ ᱵᱟᱝ ᱦᱩᱭᱩᱜᱼᱟ, ᱚᱱᱟ ᱠᱷᱟᱹᱛᱤᱨ ᱟᱱᱟᱡ ᱟᱨᱡᱟᱣ ᱨᱮ ᱮᱴᱠᱮᱴᱚᱬᱮ ᱥᱤᱨᱡᱟᱹᱜᱼᱟ᱾ ᱟᱠᱟᱞ ᱥᱮᱨᱢᱟ ᱨᱮᱫᱚ ᱡᱚᱢ ᱧᱩ ᱨᱮᱱᱟᱜ ᱚᱵᱷᱟᱵ ᱧᱮᱞᱚᱜᱼᱟ᱾ ᱫᱟᱜ ᱵᱮᱜᱚᱨ ᱛᱮ ᱜᱟᱰᱟ ᱥᱚᱰᱚᱜ, ᱯᱩᱠᱷᱨᱤ ᱟᱸᱡᱮᱫᱚᱜᱼᱟ, ᱫᱟᱨᱮ ᱥᱟᱠᱟᱢ ᱜᱷᱟᱥ ᱠᱚᱦᱚᱸ ᱜᱷᱚᱥᱚᱜᱼᱟ, ᱫᱟᱨᱮ ᱥᱟᱠᱟᱢ ᱜᱷᱟᱥ ᱠᱚᱦᱚᱸ ᱵᱟᱝ ᱥᱟᱜᱮᱱᱚᱜᱼᱟ, ᱢᱤᱦᱩ ᱢᱮᱨᱚᱢ, ᱡᱤᱵᱽ ᱡᱤᱭᱟᱹᱞᱤ ᱡᱚᱢ ᱧᱩ ᱵᱮᱜᱚᱨ ᱛᱮᱠᱚ ᱜᱩᱡᱩᱜᱼᱟ᱾ ᱚᱛ ᱵᱷᱤᱛᱨᱤ ᱫᱟᱜ ᱥᱮ ᱜᱨᱟᱣᱩᱱᱰ ᱣᱟᱴᱟᱨ ᱦᱚᱸ ᱛᱷᱚᱲᱟ ᱤᱫᱤᱜᱼᱟ᱾ ᱢᱟᱹᱱᱢᱤ ᱠᱚᱦᱚᱸ ᱧᱩ ᱫᱟᱜ ᱟᱱᱟᱴ ᱨᱮᱠᱚ ᱯᱟᱲᱟᱜᱼᱟ᱾ ᱛᱷᱚᱲᱟ ᱢᱮᱫ ᱞᱩᱛᱩᱨ ᱮᱢᱟᱜ ᱠᱷᱟᱱ ᱟᱠᱟᱞ ᱨᱮᱱᱟᱜ ᱟᱸᱡᱷᱟᱴ ᱫᱚ ᱥᱚᱞᱦᱮ ᱜᱟᱱᱚᱜᱼᱟ᱾ ᱡᱮᱞᱮᱠᱟ, ᱥᱮᱨᱢᱟ ᱡᱟᱹᱲᱤ ᱠᱚᱢ ᱦᱩᱭ ᱞᱮᱱᱠᱷᱟᱱ ᱡᱟᱦᱟᱸ ᱛᱤᱱᱟᱹᱜ ᱫᱟᱜ ᱢᱮᱱᱟᱜᱼᱟ, ᱚᱱᱟ ᱜᱮ ᱴᱷᱤᱠ ᱢᱚᱛᱚ ᱡᱚᱜᱟᱣ ᱡᱚᱛᱚᱱ ᱞᱟᱹᱠᱛᱤ ᱠᱟᱱᱟ᱾ ᱟᱹᱛᱷᱟᱹᱣᱲᱤ ᱫᱟᱜ ᱵᱟᱝ ᱵᱮᱣᱦᱟᱨᱚᱜ ᱢᱟ᱾ ᱡᱟᱦᱟᱸ ᱨᱮ ᱜᱟᱱᱚᱜᱼᱟ, ᱚᱸᱰᱮ ᱫᱚ ᱢᱤᱫ ᱫᱚᱢ ᱵᱮᱣᱦᱟᱨ ᱫᱟᱜ ᱮᱴᱟᱜ ᱡᱩᱛᱩᱜ ᱠᱟᱹᱢᱤ ᱨᱮ ᱵᱮᱣᱦᱟᱨ ᱥᱮ ᱨᱤᱥᱟᱭᱠᱮᱞ᱾ ᱡᱟᱦᱟᱸ ᱟᱱᱟᱡ ᱟᱨᱡᱟᱣ ᱨᱮ ᱛᱷᱚᱲᱟ ᱜᱮ ᱫᱟᱜ ᱞᱟᱜᱟᱜᱼᱟ, ᱚᱱᱠᱟᱱ ᱟᱱᱟᱡ ᱵᱚ ᱨᱚᱦᱚᱭ ᱢᱟ᱾ ᱨᱮᱱ ᱣᱟᱴᱟᱨ ᱦᱟᱨᱵᱷᱮᱥᱴᱤᱝ ᱥᱮ ᱥᱮᱨᱢᱟ ᱫᱟᱜ ᱡᱚᱜᱟᱣ ᱫᱚᱦᱚ, ᱨᱤᱵᱷᱟᱨ ᱤᱱᱴᱟᱨᱞᱤᱝᱠᱤᱝ ᱥᱮ ᱢᱮᱱᱮᱫ ᱠᱟᱱ ᱢᱤᱫ ᱜᱟᱰᱟ ᱥᱟᱶ ᱟᱨ ᱢᱤᱫ ᱜᱟᱰᱟ ᱡᱚᱯᱲᱟᱣ ᱠᱟᱹᱢᱤ ᱦᱚᱨᱟ ᱩᱥᱨᱟᱹᱣ᱾ ᱱᱚᱣᱟ ᱯᱨᱚᱡᱮᱠᱴ ᱦᱩᱭ ᱞᱮᱱᱠᱷᱟᱱ ᱢᱤᱫ ᱜᱟᱰᱟ ᱠᱷᱚᱱ ᱟᱨ ᱢᱤᱫ ᱜᱟᱰᱟ ᱛᱮ ᱫᱟᱜ ᱯᱟᱥᱱᱟᱣ ᱜᱟᱱᱚᱜᱼᱟ᱾ ᱵᱷᱟᱨᱚᱛ ᱥᱚᱨᱠᱟᱨ ᱟᱠᱟᱞ ᱟᱱᱟᱴ ᱥᱚᱞᱦᱮ ᱵᱟᱵᱚᱛ ᱰᱨᱚᱴ ᱯᱨᱳᱱ ᱮᱨᱤᱭᱟᱥ ᱯᱨᱳᱜᱨᱟᱢ 1973-74 ᱥᱟᱞ ᱨᱮ ᱟᱨ ᱰᱮᱡᱟᱨᱴ ᱰᱮᱵᱷᱞᱚᱯᱢᱮᱱᱴ ᱯᱨᱳᱜᱨᱟᱢ 1977-78 ᱥᱟᱞ ᱨᱮ ᱪᱟᱹᱞᱩ ᱟᱠᱟᱫᱟ᱾ ᱫᱷᱟᱹᱨᱛᱤ ᱞᱟᱲᱟᱣ ᱥᱮ ᱚᱛ ᱞᱟᱲᱟᱣ᱾ ᱫᱷᱟᱹᱨᱛᱤ ᱥᱮ ᱚᱛ ᱟᱪᱠᱟ ᱜᱮ ᱛᱟᱨᱠᱩᱜ ᱠᱟᱱ ᱞᱮᱠᱟ ᱞᱟᱲᱟᱣ ᱜᱚᱫᱚᱜᱼᱟ, ᱡᱟᱦᱟᱸ ᱫᱚ ᱫᱷᱟᱹᱨᱛᱤ ᱞᱟᱲᱟᱣ ᱥᱮ ᱚᱛ ᱞᱟᱲᱟᱣ ᱠᱚ ᱢᱮᱛᱟᱜ ᱠᱟᱱᱟ᱾ ᱟᱵᱚ ᱡᱟᱦᱟᱸ ᱫᱷᱟᱹᱨᱛᱤ ᱨᱮᱵᱚᱱ ᱵᱟᱥᱚᱜ ᱠᱟᱱᱟ, ᱡᱟᱦᱟᱸ ᱦᱟᱥᱟ ᱨᱮᱵᱚᱱ ᱛᱟᱲᱟᱢ ᱮᱫᱟ, ᱚᱱᱟ ᱞᱟᱛᱟᱨ ᱨᱮ ᱢᱟᱨᱟᱝ ᱢᱟᱨᱟᱝ ᱯᱞᱮᱴ ᱞᱮᱠᱟ ᱢᱮᱱᱟᱜᱼᱟ, ᱡᱟᱦᱟᱸ ᱫᱚ ᱴᱮᱠᱴᱚᱱᱤᱠ ᱯᱞᱮᱴ ᱠᱚ ᱢᱮᱛᱟᱜ ᱠᱟᱱᱟ᱾ ᱵᱟᱨᱭᱟ ᱯᱞᱮᱴ ᱡᱚᱠᱷᱚᱱ ᱥᱟᱢᱟᱝ ᱫᱟᱯᱨᱟᱢᱚᱜᱼᱟ ᱥᱮ ᱜᱷᱟᱥᱟᱜᱼᱟ, ᱟᱨ ᱵᱟᱝᱠᱷᱟᱱ ᱵᱟᱱᱟᱨ ᱯᱞᱮᱴ ᱵᱟᱨ ᱥᱮᱫ ᱪᱟᱞᱟᱜᱼᱟ, ᱛᱚᱠᱷᱚᱱ ᱚᱛ ᱥᱮ ᱫᱷᱟᱹᱨᱛᱤ ᱫᱚ ᱞᱟᱲᱟᱜᱼᱟ᱾ ᱡᱟᱦᱟᱸ ᱴᱚᱴᱷᱟ ᱨᱮ ᱥᱮ ᱡᱟᱦᱟᱸ ᱫᱤᱥᱚᱢ ᱞᱟᱛᱟᱨ ᱨᱮ ᱵᱟᱨᱭᱟ ᱯᱞᱮᱴ ᱢᱤᱫ ᱟᱠᱟᱱᱟ, ᱚᱱᱟ ᱫᱤᱥᱚᱢ ᱨᱮ ᱡᱟᱹᱥᱛᱤ ᱠᱟᱭᱛᱮ ᱚᱛ ᱞᱟᱲᱟᱣ ᱞᱮᱠᱟᱱ ᱜᱷᱚᱴᱚᱱᱟ ᱧᱮᱞᱚᱜᱼᱟ᱾ ᱡᱮᱢᱚᱱ ᱵᱷᱟᱨᱚᱛ ᱨᱮᱱᱟᱜ ᱦᱤᱢᱟᱞᱚᱭ ᱵᱩᱨᱩ ᱮᱞᱟᱠᱟ, ᱡᱟᱯᱟᱱ, ᱤᱱᱫᱳᱱᱮᱥᱤᱭᱟ, ᱡᱟᱵᱷᱟ, ᱥᱩᱢᱟᱛᱨᱟ ᱮᱢᱟᱱ ᱠᱚ᱾ ᱚᱛ ᱞᱟᱲᱟᱣ ᱛᱮ ᱢᱟᱨᱟᱝ ᱢᱟᱨᱟᱝ ᱵᱤᱞᱰᱤᱝ ᱠᱚᱭᱮᱠ ᱥᱮᱠᱮᱱᱰ ᱨᱮᱜᱮ ᱨᱟᱹᱯᱩᱫ ᱫᱟᱲᱮᱭᱟᱜᱼᱟ᱾ ᱚᱛ ᱞᱟᱲᱟᱣ ᱴᱮᱠᱟᱣ ᱫᱟᱨᱟᱢ ᱞᱟᱹᱜᱤᱫ ᱱᱤᱛ ᱦᱟᱹᱵᱤᱡ ᱠᱳᱱᱳ ᱴᱮᱠᱱᱳᱞᱚᱡᱤ ᱟᱹᱣᱨᱤ ᱛᱮᱭᱟᱨᱚᱜᱼᱟ᱾ ᱚᱱᱟᱛᱮ ᱚᱛ ᱞᱟᱲᱟᱣ ᱚᱠᱛᱚ ᱵᱟᱧᱪᱟᱜ ᱞᱟᱹᱜᱤᱫ ᱪᱮᱫ ᱠᱚ ᱪᱮᱠᱟᱭ ᱦᱩᱭᱩᱜᱼᱟ, ᱚᱱᱟ ᱜᱮᱵᱚᱱ ᱵᱟᱲᱟᱭ ᱞᱮᱜᱮ᱾ ᱚᱛ ᱞᱟᱲᱟᱜ ᱥᱚᱢᱚᱭ ᱚᱲᱟᱜ ᱠᱷᱚᱱ ᱩᱥᱟᱹᱨᱟ ᱵᱟᱨᱦᱮ ᱧᱤᱨ ᱩᱰᱩᱠ ᱠᱟᱛᱮ ᱯᱷᱟᱸᱠᱟ ᱡᱟᱭᱜᱟ ᱨᱮᱵᱚᱱ ᱛᱤᱸᱜᱩᱜ ᱢᱟ᱾ ᱡᱩᱫᱤ ᱵᱟᱵᱚᱱ ᱩᱰᱩᱠ ᱫᱟᱲᱮᱭᱟᱜᱼᱟ, ᱛᱚᱵᱮ ᱠᱮᱴᱮᱡ ᱢᱟᱪᱷᱟ ᱴᱮᱵᱤᱞ ᱥᱮ ᱯᱟᱨᱠᱚᱢ ᱞᱟᱛᱟᱨ ᱨᱮᱵᱚ ᱵᱚᱞᱚᱜ ᱢᱟ᱾ ᱢᱟᱨᱮ ᱵᱷᱤᱛ, ᱫᱟᱨᱮ, ᱤᱞᱮᱠᱴᱨᱤᱠ ᱯᱳᱞ ᱠᱷᱩᱱᱴᱤ ᱮᱢᱟᱱ ᱠᱚᱨᱮ ᱟᱞᱚᱵᱚᱱ ᱡᱟᱯᱟᱜᱚᱜ ᱢᱟ᱾ ᱡᱩᱫᱤ ᱩᱥᱩᱞ ᱵᱤᱞᱰᱤᱝ ᱨᱮᱵᱚᱱ ᱛᱟᱦᱮᱱᱟ, ᱛᱚᱵᱮ ᱞᱤᱯᱷᱴ ᱫᱚ ᱵᱟᱵᱚᱱ ᱵᱮᱣᱦᱟᱨ ᱢᱟ᱾ ᱤᱱᱟᱹ ᱪᱷᱟᱲᱟ ᱫᱤᱥᱚᱢ ᱨᱮᱱᱟᱜ ᱵᱤᱵᱷᱤᱱᱱᱚ ᱮᱞᱟᱠᱟ ᱨᱮ ᱟᱨᱛᱷᱠᱩᱭᱤᱠ ᱢᱚᱱᱤᱴᱚᱨᱤᱝ ᱥᱮᱱᱴᱟᱨ ᱛᱮᱭᱟᱨ ᱞᱟᱹᱠᱛᱤ ᱢᱮᱱᱟᱜᱼᱟ, ᱡᱟᱦᱟᱸ ᱨᱮ ᱴᱮᱠᱴᱚᱱᱤᱠ ᱯᱞᱮᱴ ᱨᱮᱱᱟᱜ ᱜᱚᱛᱤᱵᱤᱫᱷᱤ ᱛᱚᱱᱠᱷᱤ ᱛᱚᱞᱟᱥ ᱜᱟᱱᱚᱜᱼᱟ᱾ ᱡᱟᱦᱟᱸ ᱠᱚᱨᱮ ᱡᱟᱹᱥᱛᱤ ᱚᱛ ᱞᱟᱲᱟᱣ ᱥᱚᱢᱵᱷᱟᱵᱚᱱᱟ ᱢᱮᱱᱟᱜᱼᱟ, ᱚᱱᱟ ᱠᱚ ᱴᱚᱴᱷᱟ ᱨᱮᱱ ᱦᱚᱲ ᱥᱚᱪᱮᱛᱚᱱ ᱥᱮ ᱪᱮᱸᱜᱷᱟᱣ ᱞᱟᱹᱠᱛᱤ ᱠᱟᱱᱟ᱾ ᱟᱨᱛᱷᱠᱩᱭᱤᱠ ᱨᱮᱡᱤᱥᱴᱮᱱᱥ ᱥᱮ ᱚᱛ ᱞᱟᱲᱟᱣ ᱥᱟᱦᱟᱣ ᱫᱟᱲᱮᱭᱟᱜ ᱞᱮᱠᱟᱱ ᱚᱲᱟᱜ ᱵᱮᱱᱟᱣ ᱞᱟᱹᱠᱛᱤ ᱠᱟᱱᱟ᱾ ᱥᱩᱱᱟᱢᱤ᱾ ᱚᱛ ᱞᱟᱲᱟᱣ ᱡᱚᱠᱷᱚᱱ ᱜᱷᱩᱴᱩ ᱨᱮ ᱵᱟᱝ ᱠᱟᱛᱮ ᱥᱟᱹᱢᱩᱫ ᱫᱟᱜ ᱵᱷᱤᱛᱨᱤ ᱚᱛ ᱨᱮ ᱦᱩᱭᱩᱜᱼᱟ, ᱛᱚᱠᱷᱚᱱ ᱢᱟᱨᱟᱝ ᱰᱷᱮᱣ ᱵᱮᱱᱟᱜᱼᱟ, ᱡᱟᱦᱟᱸ ᱫᱚ ᱥᱟᱹᱢᱩᱫ ᱟᱲᱮ ᱢᱟᱨᱟᱝ ᱮᱞᱟᱠᱟ ᱨᱮ ᱪᱟᱯᱟᱫ ᱨᱟᱠᱟᱵᱚᱜᱼᱟ ᱟᱨ ᱫᱟᱜ ᱛᱮᱭ ᱩᱱᱩᱢᱟ, ᱡᱟᱦᱟᱸ ᱫᱚ ᱥᱩᱱᱟᱢᱤ ᱠᱚ ᱢᱮᱛᱟᱜ ᱠᱟᱱᱟ᱾ ᱡᱟᱦᱟᱸ ᱠᱚ ᱫᱤᱥᱚᱢ ᱥᱟᱹᱢᱩᱫ ᱟᱲᱮ ᱨᱮ ᱥᱮ ᱥᱟᱹᱢᱩᱫ ᱛᱟᱞᱟ ᱨᱮ ᱢᱮᱱᱟᱜᱼᱟ, ᱚᱱᱟ ᱫᱤᱥᱚᱢ ᱨᱮᱜᱮ ᱥᱩᱱᱟᱢᱤ ᱞᱮᱠᱟᱱ ᱟᱸᱡᱷᱟᱴ ᱫᱚ ᱧᱮᱞᱚᱜᱼᱟ᱾ ᱥᱩᱱᱟᱢᱤ ᱫᱚ ᱥᱟᱹᱢᱩᱫ ᱟᱲᱮ ᱨᱮᱱᱟᱜ ᱥᱟᱱᱟᱢᱮ ᱩᱱᱩᱢ ᱪᱟᱵᱟᱭᱟ, ᱚᱲᱟᱜ ᱫᱩᱣᱟᱹᱨ ᱫᱷᱟᱢᱫᱷᱟᱥᱤᱜᱼᱟ, ᱡᱤᱵᱽ ᱡᱤᱭᱟᱹᱞᱤ ᱢᱟᱹᱱᱢᱤ ᱠᱚ ᱟᱹᱛᱩᱜᱼᱟ᱾ ᱥᱟᱹᱢᱩᱫ ᱟᱲᱮ ᱨᱮ ᱥᱮ ᱥᱟᱹᱢᱩᱫ ᱛᱟᱞᱟ ᱨᱮ ᱡᱟᱦᱟᱸ ᱫᱤᱥᱚᱢ ᱠᱚ ᱢᱮᱱᱟᱜᱼᱟ, ᱚᱱᱟ ᱫᱤᱥᱚᱢ ᱨᱮ ᱥᱩᱱᱟᱢᱤ ᱛᱮ ᱰᱩᱵᱩᱡ ᱮᱞᱟᱠᱟ ᱪᱤᱱᱦᱟᱹᱣ ᱡᱟᱹᱨᱩᱲ ᱠᱟᱱᱟ᱾ ᱥᱩᱱᱟᱢᱤ ᱫᱚ ᱢᱟᱨᱟᱝ ᱟᱸᱡᱷᱟᱴ ᱠᱟᱱᱟ, ᱢᱤᱫᱴᱟᱝ ᱫᱤᱥᱚᱢ ᱢᱚᱛᱚᱡ ᱛᱮ ᱵᱟᱝ ᱢᱚᱠᱟᱵᱤᱞᱟ ᱜᱟᱱᱚᱜᱼᱟ᱾ ᱚᱱᱟᱛᱮ ᱮᱴᱟᱜ ᱮᱴᱟᱜ ᱫᱤᱥᱚᱢ ᱠᱚ ᱜᱟᱛᱚ ᱠᱟᱛᱮ ᱱᱚᱣᱟ ᱥᱚᱞᱦᱮ ᱰᱟᱦᱟᱨ ᱯᱟᱸᱡᱟ ᱞᱟᱹᱠᱛᱤ ᱢᱮᱱᱟᱜᱼᱟ᱾ ᱵᱷᱟᱹᱨᱰᱩ ᱥᱮ ᱥᱟᱭᱠᱞᱳᱱ᱾ ᱟᱵᱚ ᱥᱟᱱᱟᱢ ᱠᱚᱜᱮ ᱟᱛᱳ ᱫᱤᱥᱚᱢ ᱨᱮ ᱠᱟᱹᱴᱤᱡ ᱠᱟᱹᱴᱤᱡ ᱵᱷᱟᱨᱰᱩ ᱵᱚᱱ ᱧᱮᱞ ᱟᱠᱟᱫ ᱜᱮᱭᱟ᱾ ᱱᱚᱣᱟ ᱵᱷᱟᱨᱰᱩ ᱜᱮ ᱡᱚᱠᱷᱚᱱ ᱢᱟᱨᱟᱝ ᱟᱠᱟᱨ ᱛᱮ ᱵᱮᱱᱟᱜᱼᱟ, ᱛᱚᱠᱷᱚᱱ ᱢᱟᱨᱟᱝ ᱟᱸᱡᱷᱟᱴ ᱞᱮᱠᱟ ᱦᱤᱡᱩᱜᱼᱟ᱾ ᱥᱟᱹᱢᱩᱫ ᱫᱟᱜ ᱡᱟᱹᱥᱛᱤ ᱞᱚᱞᱚ ᱞᱮᱱᱠᱷᱟᱱ ᱚᱸᱰᱮᱱᱟᱜ ᱦᱚᱭ ᱦᱟᱞᱠᱟ ᱠᱟᱛᱮ ᱪᱮᱛᱟᱱ ᱥᱮᱫ ᱨᱟᱠᱟᱵᱼᱟ᱾ ᱚᱱᱟᱛᱮ ᱞᱟᱛᱟᱨ ᱨᱮ ᱞᱳ ᱯᱨᱮᱥᱟᱨ ᱥᱮ ᱱᱤᱢᱱᱚ ᱪᱟᱯ ᱥᱤᱨᱡᱟᱹᱜᱼᱟ᱾ ᱚᱱᱟ ᱱᱤᱢᱱᱚ ᱪᱟᱯ ᱯᱮᱨᱮᱡ ᱞᱟᱹᱜᱤᱫ ᱟᱰᱮᱯᱟᱥᱮ ᱨᱮᱱᱟᱜ ᱦᱚᱭ ᱢᱩᱨᱩ ᱠᱟᱛᱮ ᱧᱤᱨ ᱦᱤᱡᱩᱜᱼᱟ᱾ ᱟᱰᱮᱯᱟᱥᱮ ᱨᱮᱱᱟᱜ ᱦᱚᱭ ᱢᱤᱫ ᱴᱷᱮᱱ ᱧᱟᱯᱟᱢ ᱠᱷᱟᱹᱛᱤᱨ ᱞᱳ ᱯᱨᱮᱥᱟᱨ ᱵᱮᱲᱦᱟᱭ ᱛᱮ ᱟᱹᱪᱩᱨ ᱞᱟᱜᱟᱜᱼᱟ, ᱡᱟᱦᱟᱸ ᱫᱚ ᱥᱟᱭᱠᱞᱳᱱ ᱥᱮ ᱵᱷᱟᱨᱰᱩ ᱠᱚ ᱢᱮᱛᱟᱜ ᱠᱟᱱᱟ᱾ ᱵᱷᱟᱨᱰᱩ ᱫᱚ ᱵᱷᱟᱨᱚᱛ ᱨᱮᱱᱟᱜ ᱵᱚᱝᱜᱳᱯᱚᱥᱟᱜᱚᱨ ᱟᱨ ᱟᱨᱚᱵ ᱥᱟᱜᱚᱨ ᱨᱮ ᱡᱟᱹᱥᱛᱤ ᱠᱟᱭᱛᱮ ᱵᱮᱱᱟᱜᱼᱟ᱾ ᱵᱷᱟᱨᱰᱩ ᱡᱟᱦᱟᱸ ᱦᱚᱨᱛᱮ ᱪᱟᱞᱟᱜᱼᱟ, ᱚᱱᱟ ᱠᱚᱨᱮᱭ ᱫᱷᱟᱢᱫᱷᱟᱥᱤ ᱤᱫᱤᱭᱟ᱾ ᱫᱟᱜ ᱡᱟᱹᱲᱤ ᱟᱨ ᱜᱟᱨᱞᱟ ᱜᱩᱨᱞᱟᱹ ᱦᱚᱭᱛᱮ ᱚᱲᱟᱜ, ᱫᱟᱨᱮ, ᱤᱞᱮᱠᱴᱨᱤᱠ ᱯᱳᱞ ᱮᱢᱟᱱ ᱠᱚᱭ ᱨᱟᱹᱯᱩᱫ ᱤᱫᱤᱭᱟ᱾ ᱡᱟᱦᱟᱸ ᱮᱞᱟᱠᱟ ᱨᱮ ᱡᱟᱹᱥᱛᱤ ᱵᱷᱟᱨᱰᱩ ᱧᱮᱞᱚᱜ ᱠᱟᱱᱟ, ᱚᱱᱟ ᱠᱚᱨᱮ ᱚᱲᱟᱜ ᱛᱮᱭᱟᱨ ᱚᱠᱛᱚ ᱵᱤᱞᱰᱤᱝ ᱨᱮᱱᱟᱜ ᱰᱤᱡᱟᱭᱤᱱ ᱮᱢᱚᱱ ᱦᱩᱭᱩᱜ ᱢᱟ, ᱡᱟᱦᱟᱸ ᱫᱚ ᱦᱚᱭᱮ ᱥᱟᱦᱟᱣ ᱫᱟᱲᱮᱭᱟᱜ᱾ ᱦᱚᱭ ᱵᱷᱟᱨᱰᱳ ᱥᱚᱢᱚᱭ ᱡᱟᱦᱟᱱᱟᱜ ᱞᱟᱹᱠᱛᱤᱭᱟᱱᱟᱜ ᱡᱤᱱᱤᱥ ᱡᱟᱛᱮ ᱵᱟᱝ ᱚᱴᱟᱝᱚᱜ ᱢᱟ, ᱚᱱᱟ ᱨᱮᱱᱟᱜ ᱵᱮᱵᱚᱥᱛᱟ ᱦᱟᱛᱟᱣ ᱞᱟᱹᱠᱛᱤ ᱠᱟᱱᱟ᱾ ᱥᱟᱹᱢᱩᱫ ᱫᱷᱟᱨᱮ ᱫᱷᱟᱨᱮ ᱫᱟᱨᱮ ᱨᱚᱦᱚᱭ ᱞᱮᱠᱷᱟᱱ ᱵᱷᱟᱨᱰᱩ ᱨᱮᱱᱟᱜ ᱵᱟᱹᱲᱤᱡ ᱚᱨᱥᱚᱝ ᱦᱚᱸ ᱠᱚᱢ ᱜᱟᱱᱚᱜᱼᱟ᱾ ᱚᱛ ᱫᱷᱟᱥᱟᱣ ᱥᱮ ᱫᱷᱟᱹᱨᱛᱤ ᱫᱷᱟᱥᱟᱣ᱾ ᱚᱛ ᱫᱷᱟᱥᱟᱣ ᱫᱚ ᱵᱩᱨᱩ ᱮᱞᱟᱠᱟ ᱨᱮ ᱰᱷᱮᱨ ᱧᱮᱞᱚᱜᱼᱟ᱾ ᱚᱛ ᱫᱷᱟᱥᱟᱣ ᱫᱚ ᱞᱳᱠᱟᱞ ᱨᱮᱭᱟᱜ ᱟᱱᱟᱴ ᱠᱟᱱᱟ᱾ ᱵᱩᱨᱩ ᱦᱟᱥᱟ ᱫᱟᱜ ᱡᱟᱹᱲᱤ ᱛᱮ ᱞᱚᱦᱚᱫ ᱞᱮᱱᱠᱷᱟᱱ ᱦᱟᱢᱟᱞᱚᱜᱼᱟ᱾ ᱡᱟᱹᱥᱛᱤ ᱦᱟᱢᱟᱞ ᱞᱮᱱᱠᱷᱟᱱ ᱦᱟᱥᱟ ᱢᱚᱨᱫᱷᱟᱠᱚᱨᱥᱚᱱ ᱵᱚᱞ ᱨᱮᱱᱟᱜ ᱟᱠᱚᱨᱥᱚᱱ ᱛᱮ ᱞᱟᱛᱟᱨ ᱥᱮᱱ ᱫᱷᱟᱥᱟᱣ ᱧᱩᱨᱩᱜᱼᱟ᱾ ᱵᱷᱟᱨᱚᱛ ᱨᱮᱱᱟᱜ ᱩᱛᱛᱚᱨ ᱱᱟᱠᱷᱟ ᱟᱨ ᱩᱛᱛᱚᱨ ᱯᱩᱨᱵᱚ ᱱᱟᱠᱷᱟ ᱨᱮ ᱚᱛ ᱫᱷᱟᱥᱟᱣ ᱟᱱᱟᱴ ᱫᱚ ᱡᱟᱹᱥᱛᱤ ᱧᱮᱞᱚᱜᱼᱟ᱾ ᱚᱛ ᱫᱷᱟᱥᱟᱣ ᱛᱮ ᱚᱠᱟ ᱫᱚ ᱵᱩᱨᱩ ᱨᱮᱱᱟᱜ ᱚᱲᱟᱜ ᱠᱚ ᱨᱟᱹᱯᱩᱫᱟ, ᱦᱚᱨ ᱰᱟᱦᱟᱨ ᱮ ᱮᱥᱮᱫᱟ, ᱤᱞᱮᱠᱴᱨᱤᱠ ᱠᱷᱩᱱᱴᱤ ᱵᱷᱤᱸᱫᱟᱹᱲᱟ, ᱡᱳᱜᱟᱡᱳᱜᱽ ᱵᱮᱵᱚᱥᱛᱷᱟ ᱨᱮ ᱮᱴᱠᱮᱴᱚᱬᱮᱭ ᱥᱤᱨᱡᱟᱹᱣᱟ᱾ ᱚᱠᱟ ᱚᱠᱟ ᱴᱚᱴᱷᱟ ᱨᱮ ᱡᱟᱹᱥᱛᱤ ᱚᱛ ᱫᱷᱟᱥᱟᱣ ᱦᱩᱭᱩᱜ ᱥᱚᱢᱵᱷᱟᱵᱚᱱᱟ ᱢᱮᱱᱟᱜᱼᱟ, ᱢᱟᱭᱠᱨᱳ ᱞᱮᱵᱮᱞ ᱢᱮᱯ ᱵᱮᱱᱟᱣ ᱞᱟᱹᱠᱛᱤ ᱠᱟᱱᱟ᱾ ᱚᱱᱟ ᱠᱚ ᱮᱞᱟᱠᱟ ᱨᱮ ᱵᱤᱞᱰᱤᱝ, ᱨᱳᱰ, ᱰᱮᱢ, ᱦᱳᱴᱮᱞ ᱮᱢᱟᱱ ᱠᱚ ᱵᱮᱱᱟᱣ ᱮᱠᱟᱞ ᱜᱮ ᱢᱟᱱᱟ ᱞᱟᱹᱠᱛᱤ ᱠᱟᱱᱟ᱾ ᱵᱩᱨᱩ ᱫᱷᱟᱨᱮ ᱫᱷᱟᱨᱮ ᱦᱟᱥᱟ ᱜᱮᱫ ᱠᱟᱛᱮ ᱪᱟᱥ ᱟᱵᱟᱫ ᱫᱚ ᱵᱟᱝ ᱠᱚᱨᱟᱣ ᱞᱮᱠᱷᱟᱱ ᱜᱮ ᱵᱩᱜᱤᱜᱼᱟ᱾ ᱯᱩᱴᱩᱨ ᱵᱩᱨᱩ ᱨᱮ ᱫᱟᱨᱮ ᱨᱚᱦᱚᱭ ᱞᱮᱠᱷᱟᱱ ᱚᱛ ᱫᱷᱟᱥᱟᱣ ᱴᱮᱠᱟᱣ ᱜᱟᱱᱚᱜᱼᱟ᱾ ᱵᱤᱨ ᱥᱮᱸᱜᱮᱞ᱾ ᱵᱤᱨ ᱵᱩᱨᱩ ᱨᱮ ᱥᱮᱸᱜᱮᱞ ᱫᱷᱚᱨᱟᱣ ᱞᱮᱱᱠᱷᱟᱱ ᱟᱹᱰᱤ ᱢᱟᱨᱟᱝ ᱮᱞᱟᱠᱟᱛᱮ ᱞᱚ ᱯᱩᱴᱩᱨᱚᱜᱼᱟ᱾ ᱡᱚᱫᱤᱭᱳ ᱡᱟᱹᱥᱛᱤ ᱠᱟᱭᱛᱮ ᱢᱟᱹᱱᱢᱤ ᱠᱚ ᱫᱟᱨᱟᱭ ᱛᱮᱜᱮ ᱵᱟᱰᱟᱭ ᱵᱤᱱ ᱵᱟᱰᱟᱭ ᱛᱮ ᱵᱤᱨ ᱨᱮ ᱥᱮᱸᱜᱮᱞ ᱫᱚ ᱞᱟᱜᱟᱜᱼᱟ᱾ ᱛᱚᱵᱮ ᱠᱤᱪᱷᱩ ᱠᱤᱪᱷᱩ ᱠᱷᱮᱛᱨᱮ ᱯᱨᱟᱠᱨᱤᱛᱤᱠ ᱠᱟᱨᱚᱱ ᱛᱮᱦᱚᱸ ᱦᱩᱭᱩᱜᱼᱟ, ᱡᱮᱢᱚᱱ ᱦᱩᱰᱩᱨ ᱵᱤᱡᱽᱞᱤ, ᱨᱚᱦᱚᱲ ᱫᱟᱨᱮ ᱰᱟᱹᱨ ᱜᱷᱟᱥᱟᱣ ᱞᱮᱱᱠᱷᱟᱱ ᱮᱢᱟᱱ ᱠᱟᱨᱚᱱ ᱠᱚᱛᱮ᱾ ᱵᱤᱨ ᱥᱮᱸᱜᱮᱞ ᱛᱮᱫᱚ ᱫᱟᱨᱮ ᱱᱟᱹᱲᱤ, ᱡᱤᱵᱽ ᱡᱤᱭᱟᱹᱞᱤ ᱠᱚᱣᱟᱜ ᱰᱷᱮᱨ ᱠᱷᱚᱛᱤ ᱦᱩᱭᱩᱜᱼᱟ᱾ ᱡᱟᱦᱟᱸᱭ ᱦᱚᱲ ᱵᱤᱨ ᱪᱮᱛᱟᱱ ᱨᱮ ᱱᱤᱨᱵᱷᱚᱨ ᱠᱟᱛᱮ ᱡᱤᱭᱚᱱ ᱠᱚ ᱠᱷᱟᱸᱰᱟᱣ ᱮᱫᱟ, ᱩᱱᱠᱩ ᱦᱚᱸ ᱦᱟᱞᱮ ᱰᱟᱞᱮ ᱨᱮᱠᱚ ᱯᱟᱲᱟᱜᱼᱟ᱾ JFM ᱥᱮ ᱡᱚᱭᱮᱱᱴ ᱯᱷᱚᱨᱮᱥᱴ ᱢᱮᱱᱮᱡᱢᱮᱱᱴ ᱛᱟᱞᱟᱛᱮ ᱥᱚᱨᱠᱟᱨ ᱟᱛᱳ ᱦᱚᱲᱟᱜ ᱜᱚᱲᱚ ᱛᱮ ᱵᱤᱨᱮ ᱡᱚᱜᱟᱣ ᱡᱚᱛᱚᱱ ᱮᱫᱟ᱾ ᱥᱟᱶᱛᱮ ᱥᱚᱪᱮᱛᱚᱱᱚᱛᱟ ᱥᱤᱵᱤᱨ, ᱛᱤᱨᱞᱟᱹ ᱦᱚᱯᱚᱱ ᱞᱟᱦᱟᱱᱛᱤ, ᱴᱨᱮᱱᱤᱝ ᱮᱢᱟᱱ ᱠᱚ ᱛᱟᱞᱟᱛᱮ ᱵᱤᱨ ᱡᱚᱛᱚᱱ ᱨᱮᱭᱟᱜ ᱠᱩᱨᱩᱢᱩᱴᱩᱭ ᱪᱟᱞᱟᱣ ᱮᱫᱟ᱾ ᱛᱚᱵᱮ ᱡᱟᱦᱟᱸᱭ ᱜᱮ ᱵᱤᱨ ᱥᱮᱱ ᱵᱚᱱ ᱪᱟᱞᱟᱜ ᱠᱟᱱᱟ, ᱨᱚᱦᱚᱲ ᱥᱟᱠᱟᱢ ᱧᱮᱞᱛᱮ ᱟᱹᱛᱷᱟᱹᱣᱲᱤ ᱥᱮᱸᱜᱮᱞ ᱟᱞᱚ ᱵᱚ ᱫᱷᱚᱨᱟᱣ ᱢᱟ᱾ ᱯᱤᱠᱱᱤᱠ ᱛᱟᱭᱚᱢ ᱴᱷᱤᱠ ᱢᱚᱛᱚ ᱥᱮᱸᱜᱮᱞ ᱵᱚᱱ ᱤᱬᱤᱡᱽ ᱢᱟ᱾ ᱵᱤᱲᱤ ᱪᱩᱴᱤ ᱧᱩ ᱠᱟᱛᱮ ᱵᱤᱨ ᱨᱮ ᱵᱟᱵᱚᱱ ᱜᱤᱰᱤᱭ ᱢᱟ᱾ ᱴᱩᱨᱤᱥᱴ ᱮᱣᱟᱨᱱᱮᱥ ᱯᱨᱳᱜᱨᱟᱢ ᱛᱟᱞᱟᱛᱮ ᱡᱟᱦᱟᱸᱭ ᱧᱮᱧᱮᱞ ᱛᱮᱱ ᱠᱚ ᱵᱤᱨ ᱠᱚ ᱦᱤᱡᱩᱜ ᱠᱟᱱᱟ, ᱩᱱᱠᱩ ᱦᱚᱸ ᱥᱚᱪᱮᱛᱚᱱ ᱞᱟᱹᱠᱛᱤ ᱠᱟᱱᱟ᱾ ᱢᱩᱪᱟᱹᱫ ᱨᱮ ᱱᱤᱭᱟᱹ ᱜᱮ ᱞᱟᱹᱭ ᱜᱟᱱᱚᱜᱼᱟ, ᱯᱨᱟᱠᱨᱤᱛᱤᱠ ᱫᱩᱨᱡᱳᱜᱽ ᱫᱚ ᱯᱩᱨᱟᱹᱯᱩᱨᱤ ᱵᱟᱵᱚᱱ ᱴᱮᱠᱟᱣ ᱫᱟᱲᱮᱭᱟᱜᱼᱟ, ᱢᱮᱱᱠᱷᱟᱱ ᱥᱚᱪᱮᱛᱚᱱ ᱟᱨ ᱥᱚᱛᱚᱨᱠᱚ ᱵᱚᱱ ᱛᱟᱦᱮᱱ ᱠᱷᱟᱱ ᱯᱨᱟᱠᱨᱤᱛᱤᱠ ᱫᱩᱨᱡᱳᱜᱽ ᱠᱷᱚᱱ ᱵᱚᱱ ᱵᱟᱧᱪᱟᱣ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱯᱨᱚᱠᱨᱤᱛᱤ ᱫᱷᱟᱱ ᱫᱟᱥᱮᱨ ᱚᱡᱮ ᱟᱨ ᱴᱮᱠᱟᱣ ᱫᱟᱨᱟᱢ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱨᱚᱵᱤᱱᱫᱨᱚᱱᱟᱛᱷ ᱦᱟᱸᱥᱫᱟ ᱥᱟᱶᱛᱮᱱ ᱠᱚᱣᱟᱜ ᱥᱮᱨᱮᱧ, ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ ᱟᱨ ᱥᱩᱱᱤᱞ ᱠᱩᱢᱟᱨ ᱥᱚᱨᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱮᱪᱮᱛᱟᱱ ᱛᱤᱨᱞᱟᱹ ᱠᱚᱣᱟᱜ ᱥᱟᱶᱛᱟ ᱪᱮᱛᱟᱱ ᱟᱸᱜᱤᱵᱷᱟᱨ ᱵᱟᱵᱚᱫ ᱛᱮ ᱛᱷᱩᱛᱤ, ᱛᱷᱩᱛᱤᱭᱟᱭ ᱠᱟᱯᱩᱨᱢᱩᱱᱤ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱫᱚ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾